ᱯᱨᱚᱵᱷᱩ ᱟᱯᱮ ᱥᱟᱶᱛᱮᱭ ᱛᱟᱦᱮᱱ ᱢᱟ ᱟᱨ ᱟᱢ ᱥᱟᱶᱛᱮ ᱦᱚᱸ᱾ ᱥᱚᱱᱚᱛ ᱞᱩᱠᱟᱥ ᱮ ᱚᱞ ᱟᱠᱟᱫ ᱞᱮᱠᱟ ᱵᱷᱟᱹᱜᱤ ᱥᱚᱢᱵᱟᱫ᱾ ᱮ ᱯᱨᱚᱵᱷᱩ, ᱟᱢᱟᱜ ᱢᱚᱦᱤᱢᱟ ᱦᱩᱭᱩᱜ ᱢᱟ᱾ ᱡᱤᱥᱩ ᱫᱚ ᱩᱱᱠᱩ ᱥᱟᱶ ᱮ ᱯᱷᱮᱰ ᱪᱟᱞᱟᱣ ᱮᱱᱟ ᱟᱨ ᱢᱤᱫᱴᱮᱱ ᱥᱚᱛᱮᱞ ᱡᱟᱭᱜᱟ ᱨᱮᱭ ᱛᱤᱸᱜᱩᱭᱮᱱᱟ᱾ ᱚᱸᱰᱮ ᱫᱚ ᱟᱡ ᱨᱮᱱ ᱜᱟᱫᱮᱞ ᱪᱮᱞᱟ ᱠᱚ ᱟᱨ ᱜᱚᱴᱟ ᱡᱤᱦᱩᱫᱟ, ᱡᱮᱨᱩᱥᱟᱞᱮᱢ, ᱛᱤᱨᱳ ᱟᱨ ᱥᱤᱫᱳᱱ ᱨᱮᱭᱟᱜ ᱡᱟᱞᱟᱯᱩᱨᱤ ᱰᱷᱤᱯ ᱠᱚ ᱠᱷᱚᱱ ᱟᱹᱰᱤ ᱥᱟᱸᱜᱮ ᱦᱚᱲ ᱠᱚ ᱛᱟᱦᱮᱸ ᱠᱟᱱᱟ᱾ ᱡᱤᱥᱩ ᱫᱚ ᱟᱡ ᱨᱮᱱ ᱪᱮᱞᱟ ᱠᱚ ᱥᱮᱫ ᱵᱮᱸᱜᱮᱫ ᱩᱨᱤᱡ ᱠᱟᱛᱮ ᱮ ᱢᱮᱱ ᱠᱮᱫᱟ, ᱮ ᱟᱯᱮ ᱨᱮᱸᱜᱮᱡ ᱚᱨᱮᱡ ᱠᱚ, ᱟᱯᱮ ᱫᱚᱯᱮ ᱵᱷᱟᱹᱜᱟᱹᱱ ᱜᱮᱭᱟ, ᱮᱱᱛᱮ ᱤᱥᱚᱨᱟᱜ ᱨᱟᱡᱚᱥᱴᱤ ᱫᱚ ᱟᱯᱮᱭᱟᱜ ᱠᱟᱱ ᱜᱮᱭᱟ᱾ ᱟᱯᱮ ᱱᱤᱛ ᱨᱮᱸᱜᱮᱡ ᱮᱫ ᱯᱮ ᱠᱟᱱ ᱠᱚ ᱫᱚᱯᱮ ᱵᱷᱟᱹᱜᱟᱹᱱ ᱜᱮᱭᱟ, ᱮᱱᱛᱮ ᱟᱯᱮ ᱫᱚᱯᱮ ᱵᱤ ᱚᱪᱚᱜᱼᱟ᱾ ᱟᱯᱮ ᱱᱤᱛ ᱯᱮ ᱨᱟᱜ ᱮᱫ ᱠᱟᱱ ᱠᱚ ᱫᱚᱯᱮ ᱵᱷᱟᱹᱜᱟᱹᱱ ᱜᱮᱭᱟ, ᱮᱱᱛᱮ ᱟᱯᱮ ᱫᱚᱯᱮ ᱞᱟᱸᱫᱟ ᱡᱚᱝᱟ᱾ ᱢᱟᱱᱣᱟ ᱦᱚᱯᱚᱱ ᱤᱭᱟᱹᱛᱮ ᱟᱯᱮ ᱠᱚ ᱦᱤᱨᱠᱟᱹ ᱟᱯᱮ ᱟᱨ ᱠᱚ ᱵᱷᱮᱜᱟᱨ ᱜᱤᱰᱤ ᱯᱮ ᱟᱨ ᱠᱚ ᱱᱤᱥᱲᱟᱹ ᱨᱩᱯᱮ ᱟᱨ ᱟᱯᱮᱭᱟᱜ ᱧᱩᱛᱩᱢ ᱵᱟᱹᱲᱤᱡ ᱢᱮᱱ ᱠᱟᱛᱮ ᱠᱚ ᱱᱤᱦᱟᱹᱛ ᱛᱟᱯᱮ ᱠᱷᱟᱱ ᱯᱮ ᱵᱷᱟᱹᱜᱟᱹᱱ ᱜᱮᱭᱟ᱾ ᱚᱱᱟ ᱫᱤᱱ ᱦᱮᱡ ᱞᱮᱱ ᱨᱮ ᱟᱯᱮ ᱫᱚ ᱦᱩᱞᱟᱹᱥᱚᱜ ᱯᱮ ᱟᱨ ᱨᱟᱹᱥᱠᱟᱹᱜ ᱯᱮ, ᱮᱱᱛᱮ ᱥᱮᱨᱢᱟ ᱨᱮ ᱟᱯᱮ ᱫᱚ ᱢᱟᱨᱟᱝ ᱠᱩᱲᱟᱹᱭ ᱢᱮᱱᱟᱜ ᱛᱟᱯᱮᱭᱟ᱾ ᱩᱱᱠᱩ ᱨᱮᱱ ᱦᱟᱯᱲᱟᱢ ᱠᱚᱫᱚ ᱮᱱᱛᱮ ᱱᱟᱹᱵᱤ ᱠᱚ ᱠᱚ ᱚᱱᱠᱟ ᱞᱮᱫ ᱠᱚᱜᱮᱭᱟ᱾ ᱢᱮᱱᱠᱷᱟᱱ ᱟᱯᱮ ᱠᱤᱥᱟᱹᱬ ᱠᱚ ᱫᱚ ᱦᱟᱭ ᱦᱟᱭ, ᱮᱱᱛᱮ ᱟᱯᱮᱭᱟᱜ ᱡᱤᱣᱤ ᱨᱟᱲᱮᱡ ᱫᱚ ᱱᱤᱛ ᱯᱮ ᱧᱟᱢ ᱮᱫᱟ᱾ ᱟᱯᱮ ᱱᱤᱛ ᱵᱤᱭᱟᱣᱟᱠᱟᱱ ᱠᱚᱨᱮ ᱫᱚ ᱦᱟᱭ ᱦᱟᱭ, ᱮᱱᱛᱮ ᱟᱯᱮ ᱫᱚ ᱨᱮᱸᱜᱮᱡ ᱮᱫ ᱯᱮ ᱱᱟᱦᱟᱜ᱾ ᱟᱯᱮ ᱱᱤᱛ ᱞᱟᱸᱫᱟ ᱡᱚᱝ ᱠᱚᱨᱮ ᱫᱚ ᱦᱟᱭ ᱦᱟᱭ, ᱮᱱᱛᱮ ᱟᱯᱮ ᱫᱚ ᱦᱚᱢᱚᱨᱟᱯᱮ ᱟᱨ ᱯᱮ ᱨᱟᱜ ᱡᱚᱝᱟ ᱱᱟᱦᱟᱜ᱾ ᱦᱚᱲ ᱠᱚᱫᱚ ᱟᱯᱮ ᱠᱚ ᱥᱟᱨᱦᱟᱣᱮᱫ ᱯᱮ ᱠᱷᱟᱱ ᱟᱯᱮ ᱨᱮᱫᱚ ᱦᱟᱭ ᱦᱟᱭ, ᱮᱱᱛᱮ ᱩᱱᱠᱩ ᱨᱮᱱ ᱦᱟᱯᱲᱟᱢ ᱠᱚᱫᱚ ᱮᱲᱮ ᱱᱟᱹᱵᱤ ᱠᱚ ᱠᱚ ᱚᱱᱠᱟ ᱞᱮᱫ ᱠᱚᱜᱮᱭᱟ᱾ ᱱᱚᱣᱟ ᱜᱮ ᱟᱵᱚ ᱞᱟᱹᱜᱤᱫ ᱯᱨᱚᱵᱷᱩ ᱡᱤᱥᱩ ᱠᱷᱨᱤᱥᱴᱟᱜ ᱵᱷᱟᱹᱜᱤ ᱥᱚᱢᱵᱟᱫ ᱫᱚ᱾ ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱫᱚ ᱱᱚᱜᱼᱚᱭ ᱚᱠᱟ ᱵᱷᱟᱹᱜᱤ ᱥᱚᱢᱵᱟᱫ ᱵᱚᱱ ᱟᱸᱡᱚᱢ ᱠᱮᱫ, ᱢᱟᱲᱟᱝ ᱨᱮᱵᱚᱱ ᱧᱮᱞᱟ, ᱯᱟᱹᱦᱤᱞ ᱨᱮᱵᱚᱱ ᱧᱮᱞᱟ ᱡᱤᱥᱩ ᱢᱟᱹᱥᱤ ᱢᱮᱱᱫᱟ, ᱟᱢ ᱫᱚ ᱡᱟᱦᱟᱸ ᱨᱮᱜᱮ ᱢᱮᱱᱟᱜ ᱢᱮ, ᱛᱚᱵᱮ ᱚᱱᱟ ᱜᱷᱟᱨᱚᱸᱡᱽ ᱨᱮ ᱥᱮ ᱥᱚᱢᱟᱡᱽ ᱨᱮ, ᱛᱚᱵᱮ ᱟᱢ ᱚᱱᱟ ᱟᱸᱜᱚᱪ ᱢᱮ᱾ ᱟᱢ ᱡᱟᱦᱟᱸ ᱨᱮᱜᱮ ᱢᱮᱱᱟᱜ ᱢᱮ, ᱨᱮᱸᱜᱮᱡ ᱨᱮ, ᱦᱟᱨᱚᱱ ᱨᱮ, ᱠᱚᱥᱴᱚ ᱨᱮ, ᱥᱮ ᱟᱢ ᱫᱚᱢ ᱨᱟᱜ ᱮᱫᱟ, ᱥᱮ ᱟᱢ ᱫᱚ ᱦᱚᱲ ᱠᱚ ᱦᱤᱨᱠᱟᱹᱣᱟᱢ ᱠᱟᱱᱟ, ᱥᱮ ᱟᱢ ᱫᱚ ᱦᱚᱲ ᱵᱟᱠᱚ ᱦᱟᱛᱟᱣᱮᱫ ᱢᱮᱭᱟ, ᱛᱚᱵᱮ ᱚᱱᱠᱟᱱᱟᱜ ᱚᱠᱛᱮ ᱨᱮ ᱟᱢ ᱫᱚ ᱱᱚᱣᱟ ᱠᱚ ᱥᱟᱱᱟᱢ ᱟᱸᱜᱚᱪ ᱢᱮ᱾ ᱛᱚᱵᱮ ᱟᱢᱮᱢ ᱟᱸᱜᱚᱪ ᱞᱮᱠᱷᱟᱡ, ᱡᱤᱥᱩ ᱢᱟᱹᱥᱤ ᱟᱵᱚᱭ ᱛᱮᱭᱟᱨᱮᱫ ᱵᱚᱱᱟ ᱵᱚᱞᱮ ᱦᱚᱲᱢᱚ ᱞᱮᱠᱟᱛᱮ ᱟᱨ ᱟᱵᱚᱣᱟᱜ ᱫᱷᱚᱨᱚᱢ ᱞᱮᱠᱟᱛᱮ᱾ ᱦᱚᱲᱢᱚ ᱞᱮᱠᱟᱛᱮ ᱟᱨ ᱫᱷᱚᱨᱚᱢ ᱞᱮᱠᱟᱛᱮ ᱟᱵᱚᱭ ᱛᱮᱭᱟᱨᱮᱫ ᱵᱚᱱᱟ ᱵᱚᱞᱮ ᱟᱢ ᱡᱟᱦᱟᱸ ᱨᱮᱜᱮ ᱢᱮᱱᱟᱜ ᱢᱮ, ᱟᱢᱟᱜ ᱜᱷᱟᱨᱚᱸᱡᱽ ᱨᱮ ᱟᱨ ᱱᱚᱣᱟ ᱥᱚᱢᱟᱡᱽ ᱨᱮ, ᱛᱚᱵᱮ ᱟᱢ ᱨᱮᱸᱜᱮᱡ ᱨᱮ, ᱦᱟᱨᱚᱱ ᱨᱮ, ᱨᱟᱜ ᱡᱚᱝ ᱨᱮ, ᱥᱮ ᱡᱚᱠᱷᱚᱱ ᱠᱚ ᱦᱤᱨᱠᱟᱹᱣᱟᱢ ᱠᱟᱱ, ᱥᱮ ᱡᱚᱠᱷᱚᱱ ᱟᱢ ᱵᱟᱠᱚ ᱦᱟᱛᱟᱣᱮᱫ ᱢᱮ, ᱛᱚᱵᱮ ᱱᱚᱝᱠᱟᱱᱟᱜ ᱚᱠᱛᱮ ᱨᱮ ᱟᱢ ᱫᱚ ᱟᱸᱜᱚᱪ ᱢᱮ ᱡᱮ ᱱᱚᱝᱠᱟ ᱟᱢ ᱫᱚ ᱢᱮᱱᱟᱜ ᱢᱮᱭᱟ᱾ ᱢᱮᱱᱠᱷᱟᱱ ᱫᱤᱥᱟᱹ ᱫᱚᱦᱚᱭ ᱢᱮ, ᱟᱢ ᱫᱚ ᱡᱟᱹᱛᱨᱤ ᱦᱚᱲ ᱠᱟᱱᱟᱢ᱾ ᱟᱢ ᱫᱚ ᱡᱟᱹᱛᱨᱤ ᱦᱚᱲ ᱠᱟᱱᱟᱢ ᱱᱚᱣᱟ ᱫᱷᱟᱹᱨᱛᱤ ᱨᱮ᱾ ᱟᱢ ᱫᱚ ᱤᱥᱥᱚᱨ ᱵᱟᱵᱟ ᱴᱷᱮᱱ ᱮᱢ ᱪᱟᱞᱟᱜ ᱠᱟᱱᱟ, ᱟᱢ ᱫᱚ ᱥᱤᱨᱢᱟ ᱯᱩᱨᱤ ᱛᱮᱢ ᱪᱟᱞᱟᱜ ᱠᱟᱱᱟ᱾ ᱟᱨ ᱚᱱᱟ ᱪᱟᱞᱟᱜ ᱰᱟᱦᱟᱨ ᱨᱮ ᱱᱚᱜᱼᱚᱭ ᱱᱚᱣᱟ ᱨᱮᱸᱜᱮᱡ, ᱦᱟᱨᱚᱱ, ᱠᱚᱥᱴᱚ ᱟᱨ ᱥᱮ ᱦᱚᱲ ᱠᱚ ᱦᱤᱨᱠᱟᱹᱣᱟᱢ ᱠᱟᱱ, ᱱᱚᱣᱟ ᱫᱚ ᱟᱢ ᱫᱚᱢ ᱥᱟᱦᱟᱣ ᱫᱟᱲᱮᱭᱟᱜᱼᱟ᱾ ᱮᱱᱛᱮ ᱱᱚᱣᱟ ᱫᱷᱟᱹᱨᱛᱤ ᱨᱮ ᱟᱢ ᱫᱚᱢ ᱡᱟᱹᱛᱨᱤ ᱦᱚᱲ ᱠᱟᱱ ᱤᱭᱟᱹᱛᱮ ᱱᱚᱣᱟ ᱫᱚ ᱟᱢᱟᱜ ᱚᱲᱟᱜ ᱫᱚ ᱵᱟᱝ ᱠᱟᱱᱟ᱾ ᱟᱢᱟᱜ ᱚᱲᱟᱜ ᱫᱚ ᱥᱤᱨᱢᱟᱯᱩᱨᱤ᱾ ᱟᱨ ᱚᱱᱟᱛᱮ ᱡᱤᱥᱩ ᱢᱟᱹᱥᱤ ᱢᱮᱱᱫᱟ, ᱟᱢ ᱨᱮᱸᱜᱮᱡ ᱨᱮ, ᱦᱟᱨᱚᱱ ᱨᱮ ᱟᱢ ᱫᱚᱢ ᱵᱷᱟᱹᱜᱟᱹᱱ ᱜᱮᱭᱟ᱾ ᱟᱨ ᱚᱱᱠᱟᱛᱮ ᱱᱩᱠᱩ ᱦᱚᱲ ᱟᱢ ᱵᱟᱠᱚ ᱦᱟᱛᱟᱣᱮᱫ ᱢᱮᱭᱟ, ᱛᱚᱵᱮ ᱟᱢ ᱫᱚ ᱤᱥᱥᱚᱨ ᱨᱮᱱ ᱦᱚᱲᱮᱢ ᱞᱮᱠᱷᱟᱜ ᱠᱟᱱᱟ᱾ ᱮᱱᱛᱮ ᱤᱥᱥᱚᱨᱮᱢ ᱯᱟᱸᱡᱟᱭᱮᱫᱮ ᱠᱷᱟᱹᱛᱤᱨ ᱛᱮ, ᱡᱤᱥᱩ ᱢᱟᱹᱥᱤᱢ ᱯᱟᱸᱡᱟᱭᱮᱫᱮ ᱠᱷᱟᱹᱛᱤᱨ ᱛᱮ ᱟᱢ ᱫᱚ ᱱᱩᱱᱟᱹᱜ ᱦᱟᱨᱚᱱ ᱠᱚᱥᱴᱚ ᱟᱢᱟᱜ ᱛᱟᱨᱮᱱ ᱨᱮᱢ ᱞᱟᱫᱮ ᱟᱠᱟᱫᱟ᱾ ᱟᱫᱚ ᱚᱱᱟ ᱤᱭᱟᱹᱛᱮ ᱟᱢ ᱫᱚ ᱠᱚᱭᱚᱜ ᱢᱮ ᱞᱟᱦᱟ ᱥᱮᱫ, ᱟᱢ ᱫᱚ ᱤᱥᱥᱚᱨ ᱵᱟᱵᱟ ᱴᱷᱮᱱ ᱮᱢ ᱪᱟᱞᱟᱜ ᱠᱟᱱᱟ, ᱟᱢ ᱫᱚ ᱡᱤᱥᱩ ᱢᱟᱹᱥᱤ ᱴᱷᱮᱱ ᱮᱢ ᱪᱟᱞᱟᱜ ᱠᱟᱱᱟ᱾ ᱟᱨ ᱚᱱᱟ ᱪᱟᱞᱟᱜ ᱰᱟᱦᱟᱨ ᱨᱮ ᱱᱚᱣᱟ ᱠᱚ ᱦᱟᱨᱚᱱ ᱠᱚᱥᱴᱚ, ᱨᱮᱸᱜᱮᱡ ᱛᱮᱛᱟᱝ, ᱨᱟᱜ ᱦᱚᱢᱚᱨ, ᱱᱚᱣᱟ ᱠᱚᱫᱚ ᱟᱞᱚᱢ ᱢᱮᱫ ᱞᱩᱛᱩᱨᱟᱜᱼᱟ, ᱢᱮᱱᱠᱷᱟᱱ ᱟᱢ ᱫᱚ ᱤᱥᱥᱚᱨ ᱵᱟᱵᱟ ᱥᱮᱫ ᱟᱢ ᱫᱚ ᱠᱚᱭᱚᱜ ᱠᱟᱢ᱾ ᱟᱨ ᱚᱱᱟᱛᱮ ᱱᱚᱣᱟᱢ ᱠᱚᱭᱚᱜ ᱠᱟᱜ ᱠᱷᱟᱡ, ᱛᱚᱵᱮ ᱟᱢ ᱵᱟᱹᱭ ᱵᱟᱹᱭ ᱛᱮ ᱟᱢᱟᱜ ᱟᱹᱠᱤᱞ ᱟᱢ ᱴᱷᱮᱡ ᱡᱟᱱᱟᱢᱚᱜᱼᱟ᱾ ᱫᱩᱞᱟᱹᱲ ᱨᱮᱱᱟᱜ ᱟᱹᱠᱤᱞ, ᱦᱚᱲ ᱟᱯᱱᱟᱨ ᱠᱚᱨᱮᱱᱟᱜ ᱟᱹᱠᱤᱞ, ᱦᱚᱲ ᱥᱮᱵᱟ ᱠᱚᱨᱮᱱᱟᱜ ᱟᱹᱠᱤᱞ᱾ ᱟᱨ ᱚᱱᱠᱟᱛᱮ ᱟᱢ ᱫᱚ ᱫᱩᱞᱟᱹᱲᱮᱢ ᱪᱟᱥᱟ, ᱟᱢ ᱫᱚ ᱟᱹᱠᱤᱞᱮᱢ ᱪᱟᱥᱟ, ᱟᱢ ᱫᱚ ᱦᱚᱲᱮᱢ ᱟᱯᱱᱟᱨ ᱠᱚᱣᱟ, ᱟᱨ ᱚᱱᱟ ᱞᱮᱠᱟᱛᱮ ᱟᱢ ᱫᱚ ᱥᱩᱞᱩᱠᱮᱢ ᱧᱟᱢᱟ᱾ ᱟᱫᱚ ᱚᱱᱟ ᱤᱭᱟᱹᱛᱮ ᱩᱱᱠᱩ ᱠᱚ ᱦᱤᱨᱠᱟᱹᱣᱟᱢ ᱠᱟᱱᱟ, ᱢᱮᱱᱠᱷᱟᱱ ᱟᱢ ᱫᱚᱢ ᱫᱩᱞᱟᱹᱲᱮᱫ ᱠᱚᱣᱟ᱾ ᱟᱢ ᱦᱟᱨᱚᱱ ᱠᱚᱥᱴᱚ ᱨᱮ ᱢᱮᱱᱟᱜ ᱢᱮᱭᱟ, ᱢᱮᱱᱠᱷᱟᱱ ᱟᱢ ᱴᱷᱮᱱ ᱵᱤᱥᱣᱟᱹᱥ ᱢᱮᱱᱟᱜᱼᱟ, ᱮᱱᱛᱮ ᱟᱢ ᱫᱚ ᱤᱥᱥᱚᱨ ᱵᱟᱵᱟ ᱨᱮᱢ ᱯᱟᱹᱛᱭᱟᱹᱣ ᱟᱠᱟᱱᱟ᱾ ᱟᱨ ᱱᱚᱝᱠᱟᱛᱮ ᱡᱤᱥᱩ ᱢᱟᱹᱥᱤ ᱢᱮᱱᱫᱟ, ᱵᱷᱟᱹᱜᱟᱹᱱ ᱜᱮᱭᱟᱢ᱾ ᱮᱱᱛᱮ ᱱᱚᱣᱟ ᱠᱚ ᱧᱟᱢ ᱤᱭᱟᱹᱛᱮ ᱟᱢ ᱫᱚ ᱤᱥᱥᱚᱨᱮᱢ ᱦᱚᱦᱚᱣᱟᱭ ᱠᱟᱱᱟ᱾ ᱱᱚᱣᱟ ᱠᱚ ᱧᱟᱢ ᱤᱭᱟᱹᱛᱮ ᱟᱢ ᱫᱚ ᱤᱥᱥᱚᱨ ᱨᱮ ᱟᱢᱟᱜ ᱯᱟᱹᱛᱭᱟᱹᱣ ᱮᱢ ᱠᱟᱡᱟᱠ ᱟᱠᱟᱫ ᱛᱟᱢᱟ᱾ ᱟᱫᱚ ᱚᱱᱟ ᱤᱭᱟᱹᱛᱮ ᱟᱵᱚ ᱥᱟᱱᱟᱢ ᱠᱚ ᱱᱚᱣᱟ ᱠᱟᱛᱷᱟ ᱠᱚᱵᱚᱱ ᱫᱤᱥᱟᱹᱭᱟ ᱡᱮ ᱤᱥᱥᱚᱨ ᱵᱟᱵᱟ ᱟᱵᱚ ᱛᱮᱦᱮᱧᱮ ᱢᱮᱛᱟ ᱵᱚᱱ ᱠᱟᱱᱟ ᱡᱤᱥᱩᱣᱟᱜ ᱢᱚᱪᱟᱛᱮ, ᱵᱚᱞᱮ ᱟᱵᱚ ᱥᱟᱱᱟᱢ ᱠᱚᱵᱚᱱ ᱵᱷᱟᱹᱜᱟᱹᱱ ᱜᱮᱭᱟ᱾ ᱡᱚᱠᱷᱚᱱ ᱱᱚᱣᱟ ᱦᱟᱨᱚᱱ, ᱠᱚᱥᱴᱚ, ᱫᱩᱠ, ᱨᱟᱜ ᱦᱚᱢᱚᱨ ᱟᱵᱚᱣᱟᱜ ᱡᱤᱱᱫᱮᱜᱤ ᱨᱮ ᱦᱤᱡᱩᱜ ᱠᱟᱱᱟ, ᱟᱵᱚ ᱫᱚ ᱤᱥᱥᱚᱨ ᱜᱮᱵᱚᱱ ᱫᱤᱥᱟᱹᱭ ᱜᱮᱭᱟ᱾ ᱮᱱᱛᱮ ᱤᱥᱥᱚᱨ ᱜᱮ ᱟᱵᱚᱭ ᱵᱮᱱᱟᱣ ᱠᱮᱫ ᱵᱚᱱᱟ ᱟᱨ ᱤᱥᱥᱚᱨ ᱴᱷᱮᱡ ᱜᱮ ᱟᱵᱚ ᱫᱚᱵᱚᱱ ᱨᱩᱣᱟᱹᱲ ᱪᱟᱞᱟᱜ᱾